ᱢᱟᱨᱟᱜ ᱟᱭᱳ, ᱮ ᱢᱟᱨᱟᱜ ᱟᱭᱳ, ᱢᱟᱨᱟᱜ ᱟᱭᱳ, ᱱᱚᱛᱮ ᱚᱰᱚᱠ ᱞᱮᱢ ᱵᱤᱱ ᱥᱮ᱾ ᱚᱠᱟ ᱥᱮᱫ ᱵᱤᱱ ᱦᱮᱡ ᱮᱱᱟ ᱢᱟᱹᱭ? ᱱᱚᱣᱟ ᱢᱟ ᱯᱟᱨᱠᱚᱢ ᱥᱮᱫ ᱨᱮᱜᱮ ᱫᱩᱲᱩᱵ ᱵᱤᱱ᱾ ᱢᱟᱨᱟᱜ ᱟᱭᱳ, ᱦᱚᱞᱟ ᱪᱮᱛᱟ ᱢᱟᱹᱱᱩ ᱵᱮᱴᱟ ᱵᱟᱹᱦᱩᱭ ᱟᱹᱜᱩ ᱟᱠᱟᱫᱮᱭᱟ? ᱦᱳᱭ, ᱟᱹᱜᱩ ᱟᱠᱟᱫᱮᱭᱟᱭ᱾ ᱢᱟᱨᱟᱜ ᱟᱭᱳ, ᱩᱱᱤ ᱠᱩᱲᱤ ᱜᱤᱫᱽᱨᱟᱹ ᱵᱚᱭᱚᱥ ᱫᱚ ᱵᱟᱝ ᱦᱩᱭ ᱟᱠᱟᱱ ᱛᱟᱭᱟ᱾ ᱟᱨᱦᱚᱸ 18 ᱵᱚᱨᱥᱚ ᱯᱩᱨᱟᱹ ᱞᱟᱹᱜᱤᱫ ᱛᱮ ᱟᱨᱦᱚᱸ 2 ᱥᱮᱨᱢᱟ ᱵᱟᱹᱠᱤ ᱢᱮᱱᱟᱜ ᱜᱮᱛᱟᱭᱟ᱾ ᱱᱤᱛᱚᱜ ᱢᱟ ᱥᱚᱨᱠᱟᱨᱟᱜ ᱟᱹᱭᱤᱱ ᱞᱮᱠᱟᱛᱮ 18 ᱵᱚᱨᱥᱚ ᱠᱚᱢ ᱨᱮᱢᱟ ᱠᱩᱲᱤ ᱜᱤᱫᱽᱨᱟᱹ ᱵᱟᱝ ᱠᱚ ᱡᱟᱶᱟᱭ ᱦᱚᱪᱚ ᱟᱠᱚ ᱠᱟᱱᱟ᱾ ᱚᱱᱟᱛᱮ ᱢᱟᱨᱟᱜ ᱤᱧ ᱢᱮᱱᱮᱫᱼᱟ, ᱵᱟᱝᱠᱷᱟᱱ ᱱᱩᱭ ᱫᱚᱵᱚᱱ ᱤᱫᱤ ᱨᱩᱣᱟᱹᱲ ᱦᱚᱴᱚ ᱠᱟᱭᱟ ᱵᱟᱹᱦᱩ ᱫᱚ᱾ ᱪᱮᱫᱟᱜ ᱠᱚᱢ ᱵᱚᱭᱮᱥ ᱨᱮ ᱥᱚᱨᱠᱟᱨ ᱵᱟᱭ ᱡᱟᱶᱟᱭ ᱦᱚᱪᱚ ᱟᱠᱚ ᱠᱟᱱᱟ? ᱠᱩᱲᱤ ᱜᱤᱫᱽᱨᱟᱹᱣᱟᱜ ᱦᱚᱲᱢᱚ ᱵᱟᱝ ᱦᱟᱨᱟ ᱯᱩᱨᱟᱹᱣ ᱠᱚᱜ ᱛᱟᱠᱚᱣᱟ, ᱜᱮᱭᱟᱱ ᱛᱮᱦᱚᱸ ᱠᱚᱢᱡᱩᱨᱤ ᱠᱚᱜ ᱛᱟᱠᱚᱣᱟ᱾ ᱠᱚᱢ ᱵᱚᱭᱮᱥ ᱨᱮ ᱠᱩᱲᱤ ᱜᱤᱫᱽᱨᱟᱹ ᱠᱚ ᱡᱟᱶᱟᱭ ᱞᱮᱱᱠᱷᱟᱱ ᱜᱤᱫᱽᱨᱟᱹ ᱠᱚ ᱠᱚᱢᱡᱳᱨ ᱜᱤᱫᱽᱨᱟᱹ ᱠᱚ ᱡᱟᱱᱟᱢᱚᱜᱼᱟ, ᱮᱸᱜᱟᱛ ᱦᱚᱸ ᱫᱩᱨᱵᱚᱞᱚᱜᱼᱟ, ᱜᱤᱫᱽᱨᱟᱹ ᱦᱚᱸ ᱫᱩᱨᱵᱚᱞᱚᱜᱼᱟ, ᱟᱹᱰᱤᱜᱟᱱ ᱦᱟᱨᱠᱮᱛ ᱥᱟᱥᱮᱛ ᱧᱟᱢᱟ ᱠᱩᱲᱤ ᱜᱤᱫᱽᱨᱟᱹ᱾ ᱚᱱᱟᱛᱮ ᱥᱚᱨᱠᱟᱨᱟᱜ ᱟᱹᱭᱤᱱ ᱞᱮᱠᱟᱛᱮ ᱱᱚᱣᱟ ᱫᱚ ᱟᱹᱰᱤ ᱢᱟᱨᱟᱝ ᱠᱟᱹᱭ ᱠᱟᱱᱟ᱾ ᱡᱩᱫᱤ ᱵᱟᱝ ᱵᱟᱛᱟᱣ ᱠᱟᱛᱮ ᱟᱹᱜᱩᱭᱮᱭᱟ ᱵᱤᱱ ᱵᱟᱹᱦᱩ ᱠᱩᱲᱤ ᱠᱟᱛᱮ, ᱛᱟᱦᱚᱞᱮ ᱠᱷᱟᱱ ᱫᱚ 2 ᱥᱮᱨᱢᱟ ᱵᱤᱱ ᱡᱮᱞᱚᱜᱼᱟ, 1 ᱞᱟᱠᱷ ᱴᱟᱠᱟ ᱡᱩᱨᱤᱢᱟᱱᱟ ᱵᱤᱱ ᱮᱢᱚᱜᱼᱟ᱾ ᱟᱨ ᱜᱤᱫᱽᱨᱟᱹ ᱦᱩᱭᱩᱜ ᱡᱚᱦᱚᱜ ᱟᱹᱰᱤ ᱡᱳᱨ ᱦᱟᱨᱠᱮᱛᱚᱜᱼᱟ ᱠᱩᱲᱤ ᱜᱤᱫᱽᱨᱟᱹ᱾ ᱟᱨ ᱠᱩᱲᱤ ᱜᱤᱫᱽᱨᱟᱹ ᱦᱚᱸᱠᱚ ᱜᱚᱡ ᱫᱟᱲᱮᱭᱟᱜᱼᱟ ᱜᱤᱫᱽᱨᱟᱹ ᱡᱟᱱᱟᱢ ᱡᱚᱦᱚᱜ, ᱵᱟᱠᱷᱟᱱ ᱜᱤᱫᱽᱨᱟᱹ ᱦᱚᱸ ᱜᱚᱡ ᱫᱟᱲᱮᱭᱟᱜᱼᱟ᱾ ᱚᱱᱟᱛᱮ ᱥᱚᱨᱠᱟᱨ ᱫᱚ ᱱᱤᱛᱚᱜ ᱟᱹᱰᱤᱜᱟᱱ ᱱᱚᱣᱟ ᱫᱚ ᱠᱚᱲᱟᱠᱩᱲᱤ ᱟᱹᱭᱤᱱ ᱮ ᱵᱮᱱᱟᱣ ᱟᱠᱟᱫᱼᱟ᱾ ᱱᱚᱣᱟ ᱫᱚ ᱟᱹᱰᱤ ᱢᱟᱨᱟᱝ ᱠᱟᱹᱭ ᱠᱟᱱᱟ ᱢᱟᱨᱟᱜ ᱟᱭᱳ, ᱥᱚᱨᱠᱟᱨᱟᱜ ᱟᱹᱭᱤᱱ ᱞᱮᱠᱟ ᱛᱮᱫᱚ᱾ ᱠᱟᱹᱭ ᱥᱮ ᱯᱷᱟᱹᱭ, ᱟᱹᱞᱤᱧ ᱫᱚ ᱪᱮᱫ ᱛᱮᱫ ᱦᱚᱸ ᱵᱟᱹᱞᱤᱧ ᱵᱟᱲᱟᱭᱟ᱾ ᱦᱚᱯᱚᱱᱤᱡ ᱡᱚᱠᱷᱚᱱ ᱱᱚᱣᱟ ᱚᱲᱟᱜ ᱛᱮ ᱦᱚᱱᱠᱮ ᱵᱤᱱ ᱟᱹᱜᱩ ᱟᱠᱟᱫᱮᱭᱟ, ᱛᱚᱵᱮ ᱠᱷᱟᱱ ᱱᱚᱣᱟ ᱚᱲᱟᱜ ᱨᱮ ᱦᱚᱱᱠᱮ ᱵᱤᱱ ᱠᱟᱛᱮ ᱜᱮ ᱛᱟᱦᱮᱱᱟᱭ᱾ ᱵᱩᱡᱷᱟᱹᱣ ᱠᱮᱜᱼᱟ ᱵᱤᱱ? ᱪᱮᱫ ᱱᱟ ᱥᱩᱥᱟᱹᱨᱤᱭᱟᱹ ᱢᱟᱹᱭ, ᱵᱚᱭᱮᱥ ᱮᱢ ᱫᱮᱠᱷᱟᱧ ᱠᱟᱱᱟ ᱵᱚᱭᱚᱥ? ᱟᱞᱮ ᱫᱚ ᱥᱮᱫᱟᱭ ᱦᱮᱸᱫᱮ ᱯᱮᱸᱫᱮ ᱜᱟᱢᱪᱷᱟ ᱜᱚᱜᱚᱜ ᱨᱮᱠᱚ ᱡᱟᱶᱟᱭ ᱞᱮᱫ ᱞᱮᱭᱟ᱾ ᱱᱟᱦᱟᱜ ᱱᱮᱛᱟᱨᱤᱧ ᱧᱮᱞ ᱡᱚᱝ ᱠᱟᱱᱟ ᱠᱟᱨ ᱜᱟᱹᱰᱤ, ᱢᱚᱴᱚᱨ ᱜᱟᱹᱰᱤ ᱪᱮᱛᱟᱱ ᱡᱟᱶᱟᱭ ᱚᱲᱟᱜ᱾ ᱟᱞᱮ ᱫᱚ ᱥᱮᱫᱟᱭ ᱰᱟᱝᱨᱟ ᱜᱟᱹᱰᱤ ᱪᱮᱛᱟᱱ ᱡᱟᱶᱟᱭ ᱚᱲᱟᱜ᱾ ᱟᱨ ᱡᱟᱶᱟᱭ ᱚᱲᱟᱜ ᱥᱮᱴᱮᱨᱚᱜ ᱥᱮᱴᱮᱨᱚᱜ ᱛᱮᱜᱮ ᱯᱮ ᱫᱷᱟᱣ ᱜᱟᱱᱮᱢ ᱫᱟᱜ ᱯᱚᱴᱚᱢᱟ᱾ ᱟᱨ ᱱᱩᱜᱼᱩ ᱱᱩᱭ ᱥᱩᱥᱟᱹᱨᱤᱭᱟᱹ ᱢᱟᱹᱭ, ᱤᱧ ᱵᱚᱭᱚᱥ ᱮ ᱫᱮᱠᱷᱟᱧ ᱠᱟᱱᱟ, ᱵᱚᱭᱚᱥ᱾ ᱢᱟᱨᱟᱜ ᱟᱭᱳ, ᱡᱩᱫᱤ ᱵᱟᱝ ᱵᱤᱱ ᱵᱟᱛᱟᱣᱟ ᱢᱮᱱᱠᱷᱟᱱ ᱯᱩᱞᱤᱥ ᱴᱷᱮᱱᱤᱧ ᱯᱷᱳᱱᱟ᱾ ᱵᱟᱝᱟ, ᱵᱟᱝᱟ, ᱯᱩᱞᱤᱥ ᱠᱚᱫᱚ ᱟᱞᱚᱵᱤᱱ ᱯᱷᱳᱱ ᱟᱠᱚᱣᱟ᱾ ᱯᱩᱞᱤᱥ ᱫᱚ ᱟᱹᱞᱤᱧ ᱫᱚ ᱫᱚᱢᱮ ᱞᱤᱧ ᱵᱚᱛᱚᱨ ᱟᱠᱚᱣᱟ᱾ ᱡᱚᱠᱷᱚᱱ ᱟᱹᱵᱤᱱ ᱵᱤᱱ ᱢᱮᱱᱮᱫ ᱠᱷᱟᱱ, ᱛᱚᱵᱮ ᱠᱷᱟᱱ ᱱᱩᱭ ᱠᱩᱲᱤ ᱜᱤᱫᱽᱨᱟᱹ ᱫᱚ ᱛᱮᱦᱮᱧ ᱨᱮᱜᱮ ᱟᱠᱚ ᱚᱲᱟᱜ ᱛᱮᱞᱤᱧ ᱤᱫᱤ ᱦᱚᱴᱚ ᱠᱟᱭᱟ, ᱟᱨ ᱵᱟᱝᱠᱷᱟᱱ ᱟᱹᱵᱤᱱ ᱛᱮ ᱨᱮᱦᱚᱸ ᱤᱫᱤ ᱦᱚᱴᱚ ᱠᱟᱭ ᱵᱤᱱ᱾ ᱦᱳᱭ ᱢᱟᱨᱟᱜ ᱟᱭᱳ, ᱛᱮᱦᱮᱧ ᱜᱮᱵᱚᱱ ᱤᱫᱤ ᱦᱚᱴᱚ ᱠᱟᱭᱟ᱾ ᱫᱩᱥᱮ ᱵᱟᱹᱵᱩ ᱟᱨ ᱵᱟᱹᱵᱩ ᱦᱚᱦᱚ ᱟᱹᱠᱤᱱ ᱢᱮᱥᱮ᱾ ᱦᱳᱭ, ᱛᱚᱵᱮ ᱦᱚᱦᱚ ᱟᱹᱠᱤᱱ ᱠᱟᱱᱟ᱾ ᱢᱟᱱᱩ ᱵᱮᱴᱟ, ᱢᱟᱱᱩ ᱵᱮᱴᱟ, ᱫᱮᱞᱟ ᱥᱮ ᱵᱟᱦᱨᱮ ᱥᱮᱫ ᱩᱰᱩᱠ ᱦᱤᱡᱩᱜ ᱵᱤᱱ᱾ ᱞᱚᱜᱚᱱ ᱦᱤᱡᱩᱜ ᱵᱤᱱ᱾ ᱪᱮᱫ ᱭᱳ ᱢᱟᱹᱭ? ᱢᱟᱱᱩ ᱵᱮᱴᱟ, ᱱᱩᱭ ᱠᱩᱲᱤ ᱜᱤᱫᱽᱨᱟᱹ ᱢᱟ ᱵᱚᱭᱮᱥ ᱦᱚᱸ ᱵᱟᱝ ᱦᱩᱭ ᱠᱟᱱ ᱛᱟᱭᱟ᱾ ᱟᱫᱚ ᱱᱤᱛᱚᱜ ᱫᱚ ᱵᱟᱹᱦᱩ ᱠᱩᱲᱤ ᱨᱩᱯ ᱛᱮᱫᱚ ᱵᱟᱭ ᱛᱟᱦᱮᱸ ᱫᱟᱲᱮᱭᱟᱜᱼᱟ ᱢᱟᱱᱩ ᱵᱮᱴᱟ᱾ ᱱᱩᱭ ᱫᱚ ᱟᱠᱚ ᱚᱲᱟᱜ ᱵᱚᱱ ᱤᱫᱤ ᱦᱚᱴᱚ ᱠᱟᱭᱟ᱾ ᱵᱚᱭᱮᱥ ᱠᱚ ᱦᱩᱭ ᱞᱮᱱ ᱛᱟᱭ ᱠᱷᱟᱱ ᱟᱨᱦᱚᱸ ᱵᱚᱱ ᱟᱹᱜᱩ ᱨᱩᱣᱟᱹᱲᱮᱭᱟ, ᱫᱚᱞ ᱵᱟᱫᱚᱞ ᱨᱟᱹᱦᱤ ᱰᱟᱹᱱᱰᱤ ᱛᱮᱵᱚᱱ ᱟᱹᱜᱩᱭᱮᱭᱟ᱾ ᱵᱟᱝ ᱟᱭᱳ, ᱤᱧ ᱫᱚ ᱟᱞᱮ ᱚᱲᱟᱜ ᱵᱟᱹᱜᱤ ᱠᱟᱛᱮᱧ ᱦᱮᱡ ᱟᱠᱟᱱᱟ, ᱤᱧ ᱫᱚ ᱟᱞᱮ ᱚᱲᱟᱜ ᱫᱚ ᱵᱟᱹᱧ ᱨᱩᱣᱟᱹᱲᱟ᱾ ᱠᱟᱹᱢᱤ ᱠᱟᱹᱢᱤ ᱛᱮ ᱱᱚᱰᱮ ᱜᱤᱧ ᱜᱩᱡᱩᱜᱼᱟ ᱵᱚᱨᱚᱢ, ᱮᱱᱛᱮ ᱨᱮᱦᱚᱸ ᱟᱞᱮ ᱚᱲᱟᱜ ᱫᱚ ᱵᱟᱝ᱾ ᱵᱟᱝᱟ ᱵᱤᱴᱤ, ᱚᱱᱠᱟᱱ ᱠᱟᱛᱷᱟ ᱫᱚ ᱵᱟᱝ ᱠᱚ ᱞᱟᱹᱭᱟ᱾ ᱮ ᱜᱚ, ᱱᱩᱭ ᱫᱤᱫᱤ ᱵᱩᱡᱷᱟᱹᱣ ᱟᱭ ᱢᱮᱥᱮ, ᱤᱧ ᱫᱚ ᱟᱢ ᱴᱷᱮᱱ ᱠᱷᱚᱱ ᱟᱞᱚ ᱥᱟᱦᱟᱧ ᱢᱮ᱾ ᱤᱧᱟᱹᱜ ᱢᱚᱱᱮ ᱦᱚᱸᱛᱚ ᱢᱮᱱᱮᱜᱼᱟ, ᱟᱢ ᱴᱷᱮᱱ ᱠᱷᱚᱱ ᱤᱧ ᱢᱚᱴᱮ ᱢᱚᱴᱮ ᱵᱟᱝ ᱥᱟᱦᱟᱜ ᱥᱟᱱᱟᱧ ᱠᱟᱱᱟ᱾ ᱢᱮᱱᱠᱷᱟᱱ ᱪᱮᱫ ᱞᱟᱝ ᱪᱤᱠᱟᱹᱭᱟ? ᱛᱮᱦᱮᱧ ᱟᱞᱟᱝᱟᱜ ᱥᱤᱯᱤᱵᱤᱞ ᱫᱩᱯᱞᱟᱹᱲ ᱨᱮ ᱵᱟᱹᱭᱨᱤ ᱛᱤᱸᱜᱩᱭᱮᱱᱟ ᱥᱚᱨᱠᱟᱨ ᱟᱹᱭᱤᱱ᱾ ᱚᱱᱟᱛᱤᱧ ᱞᱟᱹᱭᱮᱜᱼᱟ, ᱫᱩ, ᱛᱮᱦᱮᱧ ᱫᱚ ᱨᱩᱣᱟᱹᱲ ᱢᱮ᱾ ᱤᱧ ᱠᱟᱛᱷᱟᱧ ᱮᱢᱟᱢ ᱠᱟᱱᱟ, ᱟᱢᱤᱧ ᱟᱹᱜᱩ ᱨᱩᱣᱟᱹᱲ ᱢᱮᱭᱟ᱾ ᱫᱮᱞᱟ ᱵᱤᱴᱤ᱾ ᱟᱢ ᱥᱟᱹᱨᱤ ᱠᱟᱛᱷᱟᱢ ᱞᱟᱹᱭᱮᱜᱼᱟ ᱛᱚ? ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱟᱢ ᱛᱟᱺᱜᱤ ᱨᱤᱧ ᱛᱟᱦᱮᱸ ᱠᱚᱜ ᱠᱟᱱᱟ᱾ ᱤᱧ ᱦᱚᱸ ᱟᱢᱟᱜ ᱠᱚᱭᱚᱜ ᱦᱚᱨ ᱨᱮᱜᱮᱧ ᱛᱟᱦᱮᱸ ᱠᱚᱜ ᱠᱟᱱᱟ᱾ ᱤᱧ ᱟᱭᱳ, ᱤᱧ ᱵᱟᱵᱟ ᱛᱟᱹᱦᱩ ᱠᱤᱱ ᱛᱟᱯᱟᱢ ᱠᱟᱱᱟ᱾ ᱤᱧ ᱨᱩᱣᱟᱹᱲ ᱦᱮᱡ ᱮᱱ ᱠᱷᱟᱱ ᱤᱧ ᱠᱷᱟᱹᱛᱤᱨ ᱥᱟᱨᱟ ᱜᱷᱟᱹᱲᱤᱡ ᱠᱤᱱ ᱛᱟᱯᱟᱢ ᱠᱟᱱᱟ᱾ ᱤᱧ ᱫᱚ ᱟᱫᱚ ᱵᱟᱹᱧ ᱛᱟᱦᱮᱱᱟ᱾ ᱱᱚᱰᱮ ᱠᱷᱚᱱᱟᱜ ᱡᱟᱦᱟᱸ ᱥᱮᱱ ᱜᱤᱧ ᱪᱟᱞᱟᱣ ᱡᱚᱝᱟ᱾ ᱢᱟᱱᱩ ᱫᱟ ᱠᱟᱛᱷᱟᱭ ᱮᱢ ᱠᱟᱣᱫᱤᱧᱟ, ᱦᱤᱡᱩᱜᱼᱟᱭ ᱥᱮ ᱵᱟᱭ ᱦᱤᱡᱩᱜᱼᱟ᱾ ᱡᱩᱫᱤ ᱵᱟᱭ ᱦᱤᱡᱩᱜᱼᱟ ᱥᱮ, ᱤᱧ ᱫᱚ ᱛᱮᱦᱮᱧ ᱨᱮᱜᱮᱧ ᱯᱟᱹᱥᱤ ᱜᱩᱡᱩᱜᱼᱟ᱾ ᱢᱟᱱᱩ ᱫᱟ᱾ ᱮ ᱢᱟᱹᱞᱤ, ᱪᱮᱫᱟᱜ ᱟᱢ ᱫᱚ ᱱᱚᱝᱠᱟᱢ ᱨᱟᱜ ᱦᱚᱢᱚᱨᱚᱜ ᱠᱟᱱᱟ? ᱟᱢ ᱪᱮᱫ ᱮᱢ ᱵᱷᱟᱹᱵᱤᱭᱮᱫᱟ ᱤᱧ ᱫᱚ ᱟᱢ ᱵᱮᱜᱚᱨ ᱤᱧ ᱛᱟᱦᱮᱸ ᱫᱟᱲᱮᱭᱟᱜᱼᱟ ᱛᱮ? ᱮ ᱢᱟᱱᱩ ᱫᱟ, ᱤᱧ ᱦᱚᱸ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱤᱧ ᱦᱚᱸ ᱢᱟᱹᱞᱤ, ᱢᱚᱴᱟ ᱢᱩᱴᱤ ᱟᱢ ᱵᱮᱜᱚᱨ ᱢᱤᱫ ᱵᱮᱲᱟ ᱦᱚᱸ ᱵᱟᱹᱧ ᱛᱟᱦᱮᱸ ᱫᱟᱲᱮᱭᱟᱜᱼᱟ ᱢᱟᱹᱞᱤ᱾ ᱮ ᱢᱟᱱᱩ ᱫᱟ, ᱪᱚᱞᱚ, ᱱᱚᱣᱟ ᱩᱰᱩᱠ ᱨᱮᱜᱮ ᱡᱟᱦᱟᱸ ᱥᱮᱱ ᱜᱮᱞᱟᱝ ᱧᱤᱨ ᱪᱟᱞᱟᱜᱼᱟ᱾ ᱥᱟᱹᱨᱤ ᱜᱮ ᱢᱟᱹᱞᱤ, ᱪᱚᱞᱚ ᱞᱟᱝ, ᱟᱞᱟᱝ ᱫᱚ ᱱᱚᱣᱟ ᱩᱰᱩᱠ ᱨᱮᱜᱮ ᱡᱟᱦᱟᱸ ᱥᱮᱱ ᱜᱮᱞᱟᱝ ᱥᱮᱱ ᱡᱚᱝᱟ᱾ ᱪᱚᱞᱚ ᱱᱤᱛᱚᱜ ᱜᱮ᱾ ᱪᱚᱞᱚ ᱞᱟᱝ ᱢᱟᱹᱞᱤ᱾ ᱟᱪᱪᱷᱟ, ᱢᱟᱹᱞᱤ ᱢᱟ ᱪᱮᱫ ᱠᱚᱢ ᱠᱤᱨᱤᱧ ᱠᱮᱫᱟ? ᱡᱷᱩᱞᱟᱢ ᱯᱮᱨᱮᱡ ᱩᱛᱟᱹᱨ ᱠᱮᱫ ᱫᱚ᱾ ᱡᱷᱚᱛᱚᱣᱟᱜ ᱜᱤᱧ ᱦᱟᱛᱟᱣ ᱦᱩᱭ ᱠᱮᱜᱼᱟ ᱯᱚᱨᱚᱱ ᱫᱟ, ᱵᱟᱹᱠᱤ ᱫᱚ ᱢᱮᱱᱟᱜᱼᱟ ᱦᱩᱲᱩ ᱢᱟᱹᱨᱤᱪ, ᱚᱱᱟᱧ ᱦᱟᱛᱟᱣ ᱞᱮᱠᱷᱟᱱ ᱜᱮ ᱚᱲᱟᱜ ᱤᱧ ᱪᱟᱞᱟᱜᱼᱟ᱾ ᱟᱪᱪᱷᱟ ᱯᱚᱨᱚᱱ ᱫᱟ, ᱟᱢ ᱫᱚ ᱦᱟᱴ ᱫᱟᱬᱟᱱ ᱜᱮᱢ ᱦᱮᱡᱼᱟ ᱥᱮ ᱠᱩᱲᱤ ᱥᱟᱞᱟᱜ ᱧᱮᱯᱮᱞᱚᱜ ᱜᱮᱢ ᱦᱮᱡᱼᱟ? ᱢᱟᱹᱞᱤ ᱢᱟᱹᱭ, ᱟᱨᱮ ᱚᱠᱚᱭ ᱥᱟᱶ ᱧᱮᱯᱮᱞᱟ, ᱚᱠᱚᱭ ᱥᱟᱶ ᱨᱚᱯᱚᱲᱟ? ᱟᱢ ᱞᱮᱠᱟ ᱫᱚ ᱡᱚᱛᱚ ᱠᱩᱲᱤ ᱠᱚ ᱡᱟᱶᱟᱭ ᱵᱟᱹᱜᱤ ᱦᱚᱴᱚ ᱟᱹᱫᱤᱧᱟ᱾ ᱪᱮᱫ ᱯᱚᱨᱚᱱ ᱫᱟ, ᱟᱯᱮ ᱠᱚᱲᱟ ᱦᱚᱯᱚᱱ ᱫᱚ ᱚᱱᱠᱟ ᱜᱮᱯᱮ ᱞᱟᱹᱭᱟ, ᱛᱤᱱᱟᱹᱜ ᱠᱩᱲᱤ ᱠᱚ ᱯᱮᱨᱮᱡ ᱟᱠᱟᱱᱟ᱾ ᱥᱟᱹᱨᱤ ᱜᱮ ᱢᱟᱹᱞᱤ ᱢᱟᱹᱭ, ᱛᱤᱨᱤᱧ ᱟᱥᱟ ᱞᱮᱭᱟ ᱟᱢᱤᱧ ᱵᱟᱯᱞᱟᱜᱼᱟ ᱢᱮᱱᱛᱮ, ᱢᱮᱱᱠᱷᱟᱱ ᱟᱢᱨᱮᱱ ᱟᱭᱳ ᱵᱟᱵᱟ ᱜᱮᱛᱚ ᱟᱞᱮ ᱨᱮ ᱵᱟᱹᱭᱨᱤ ᱠᱤᱱ ᱛᱤᱸᱜᱩᱭᱮᱱᱟ᱾ ᱮᱴᱟᱜ ᱨᱮᱠᱚ ᱡᱟᱶᱟᱭ ᱠᱮᱫ ᱢᱮᱭᱟ, ᱪᱮᱫ ᱤᱧ ᱪᱤᱠᱟᱹᱭᱟ? ᱤᱧᱟᱹᱜ ᱠᱚᱯᱟᱲ ᱜᱮᱛᱤᱧ ᱱᱚᱝᱠᱟᱱ ᱛᱤᱧᱟ᱾ ᱯᱚᱨᱚᱱ ᱫᱟ, ᱜᱟᱛᱮ ᱠᱚᱠᱚ ᱵᱟᱹᱜᱤᱭᱟᱹᱧ ᱠᱟᱱᱟ, ᱦᱟᱯᱮᱧ ᱪᱟᱞᱟᱣ ᱞᱮᱱ ᱜᱮ᱾ ᱟᱨᱮ ᱦᱟᱯᱮ ᱥᱮ ᱛᱤᱸᱜᱩ ᱢᱮ ᱢᱟᱹᱞᱤ ᱢᱟᱹᱭ᱾ ᱟᱫᱚ ᱯᱟᱱ ᱪᱤᱠᱟᱹ ᱵᱟᱢ ᱡᱚᱢ ᱛᱚᱨᱟᱭᱟ? ᱢᱮᱱᱟᱜ ᱠᱷᱟᱱ ᱛᱚᱵᱮ ᱮᱢᱟᱦᱟᱹᱧ ᱢᱮ, ᱡᱚᱢ ᱡᱚᱢ ᱛᱮ ᱚᱲᱟᱜ ᱤᱧ ᱪᱟᱞᱟᱜᱼᱟ᱾ ᱴᱷᱤᱠ ᱜᱮᱭᱟ, ᱯᱟᱱᱤᱧ ᱮᱢᱟᱢ ᱠᱟᱱᱟ, ᱡᱚᱢ ᱡᱚᱢ ᱛᱮ ᱪᱟᱞᱟᱜ ᱢᱮ, ᱦᱮᱸ ᱥᱮ? ᱦᱮᱸ᱾ ᱩᱭᱦᱟᱹᱨ ᱩᱭᱦᱟᱹᱨ ᱛᱮ, ᱦᱮᱸ? ᱴᱷᱤᱠ ᱜᱮᱭᱟ᱾ ᱫᱮᱞᱟ, ᱯᱟᱱᱤᱧ ᱠᱤᱨᱤᱧᱟ, ᱦᱮᱸ? ᱛᱤᱱᱟᱹᱜ ᱠᱩᱠᱢᱩ ᱛᱟᱦᱮᱸ ᱠᱟᱱᱟ, ᱛᱤᱱᱟᱹᱜ ᱟᱥᱟ ᱛᱟᱦᱮᱸ ᱠᱟᱱᱟ, ᱛᱤᱱᱟᱹᱜ ᱠᱩᱠᱢᱩ ᱛᱟᱦᱮᱸ ᱠᱟᱱᱟ, ᱛᱤᱱᱟᱹᱜ ᱟᱥᱟ ᱛᱟᱦᱮᱸ ᱠᱟᱱᱟ, ᱛᱤᱱᱟᱹᱜ ᱠᱩᱠᱢᱩ ᱛᱟᱦᱮᱸ ᱠᱟᱱᱟ, ᱛᱤᱱᱟᱹᱜ ᱟᱥᱟ ᱛᱟᱦᱮᱸ ᱠᱟᱱᱟ᱾ ᱪᱟᱸᱫᱚ ᱪᱚᱲᱟ ᱥᱤᱠᱲᱤ ᱛᱮᱦᱮᱧ ᱛᱚᱯᱟᱜ ᱮᱱᱟ᱾ ᱪᱟᱸᱫᱚ ᱪᱚᱲᱟ ᱥᱤᱠᱲᱤ ᱛᱮᱦᱮᱧ ᱛᱚᱯᱟᱜ ᱮᱱᱟ᱾ ᱢᱚᱱᱮ ᱟᱞᱚᱢ ᱵᱤᱪᱚᱠᱟ, ᱤᱧ ᱫᱚᱧ ᱮᱴᱟᱜ ᱮᱱᱟ ᱛᱮᱦᱮᱧ᱾ ᱢᱚᱱᱮ ᱟᱞᱚᱢ ᱵᱤᱪᱚᱠᱟ, ᱤᱧ ᱫᱚᱧ ᱮᱴᱟᱜ ᱮᱱᱟ ᱛᱮᱦᱮᱧ᱾ ᱢᱤᱱ ᱫᱟᱜ ᱡᱚᱨᱚᱛᱮ ᱞᱚᱦᱚᱫ ᱮᱱᱟ ᱥᱟᱹᱲᱤ ᱟᱸᱪᱟᱨ᱾ ᱢᱤᱱ ᱫᱟᱜ ᱡᱚᱨᱚᱛᱮ ᱞᱚᱦᱚᱫ ᱮᱱᱟ ᱥᱟᱹᱲᱤ ᱟᱸᱪᱟᱨ᱾ ᱥᱟᱹᱨᱤᱜᱮ ᱢᱟᱹᱞᱤ ᱫᱚ ᱡᱟᱶᱟᱭ ᱠᱟᱛᱮ ᱨᱮᱦᱚᱸ ᱱᱟᱥᱮ ᱱᱟᱥᱮ ᱦᱚᱸ ᱵᱟᱭ ᱵᱚᱫᱚᱞ ᱟᱠᱟᱱᱟ᱾ ᱟᱡᱟᱜ ᱪᱮᱫ ᱞᱮᱠᱟ ᱥᱮᱫᱟᱭ ᱨᱚᱲ ᱞᱟᱱ, ᱚᱱᱠᱟ ᱜᱮ ᱱᱮᱛᱟᱨ ᱦᱚᱸ ᱟᱡᱟᱜ ᱨᱚᱲ ᱞᱟᱱ᱾ ᱚᱱᱟᱛᱮ ᱥᱮᱨᱢᱟ ᱪᱟᱸᱫᱚ ᱴᱷᱮᱱ ᱤᱧ ᱱᱮᱦᱚᱨᱚᱜ ᱠᱟᱱᱟ, ᱡᱮᱢᱚᱱ ᱢᱟᱹᱞᱤ ᱫᱚ ᱡᱟᱶᱟᱭ ᱚᱲᱟᱜ ᱨᱮ ᱥᱩᱠ ᱨᱮᱜᱮ ᱛᱟᱦᱮᱸ ᱠᱚᱜ ᱢᱟᱭ᱾ ᱦᱳᱭ, ᱦᱳᱭ, ᱥᱩᱠ ᱨᱮᱜᱮ ᱛᱟᱦᱮᱸ ᱠᱚᱜ ᱢᱟᱭ᱾ ᱥᱮᱫᱟᱭᱤᱧ ᱛᱟᱦᱮᱸ ᱠᱟᱱᱟ, ᱰᱟᱺᱜᱩᱣᱟᱹᱧ ᱛᱟᱦᱮᱸ ᱠᱟᱱᱟ, ᱵᱚᱥᱛᱟ ᱪᱟᱞᱮ ᱪᱚᱨ ᱨᱩᱯᱩᱥᱟ ᱜᱚᱴᱟᱧ ᱫᱟᱬᱟᱱ᱾ ᱱᱟᱦᱟᱜ ᱤᱧ ᱨᱟᱺᱰᱤᱭᱮᱱ ᱠᱷᱟᱱ, ᱵᱚᱥᱛᱟ ᱨᱩᱯᱩ ᱥᱟᱡᱚᱞ ᱥᱚᱨ ᱜᱚᱴᱟᱧ ᱫᱟᱬᱟ ᱞᱮᱫ᱾ ᱦᱚᱨ ᱦᱚᱨ ᱛᱮ ᱥᱮᱱᱚᱜ ᱥᱮᱱᱚᱜ ᱛᱮ ᱫᱚᱢᱮ ᱱᱟ ᱚᱯᱥᱚᱨᱚᱜ ᱢᱟ ᱩᱥᱩᱨ ᱟᱠᱟᱫᱤᱧ ᱫᱚ᱾ ᱱᱚᱜᱼᱚ ᱱᱚᱣᱟ ᱡᱷᱟᱹᱱᱴᱤ ᱫᱷᱟᱨᱮ ᱧᱚᱜ ᱥᱮᱫ ᱨᱮᱜᱮᱧ ᱚᱯᱥᱚᱨ ᱧᱚᱜ ᱦᱚᱴᱚ ᱠᱟᱜᱼᱟ᱾ ᱦᱟᱯᱮᱧ ᱥᱮᱱ ᱞᱮᱱ ᱜᱮ᱾ ᱱᱚᱣᱟ ᱡᱷᱟᱹᱱᱴᱤ ᱫᱷᱟᱨᱮ ᱥᱮᱫ ᱨᱮᱧ ᱚᱯᱥᱚᱨ᱾ ᱵᱟᱝᱟ, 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 ᱢᱩᱴᱷᱮ ᱵᱟᱹᱧ ᱫᱟᱜᱟ᱾ ᱦᱮᱸ, ᱫᱚᱢᱮ ᱠᱚᱲᱟ ᱦᱚᱯᱚᱱ ᱠᱚᱠᱚ ᱠᱚᱭᱚᱜ ᱟᱠᱟᱫᱤᱧᱟ, ᱢᱩᱴᱷᱮ ᱜᱮ ᱵᱟᱹᱧ ᱫᱟᱜᱟ ᱛᱚ᱾ ᱤᱧ ᱫᱚ ᱦᱟᱯᱮ ᱚᱱᱟ ᱪᱮᱛᱟᱱ ᱴᱚᱞᱟ ᱯᱩᱨ ᱠᱩᱴᱟᱹᱢ ᱦᱟᱺᱰᱤ ᱧᱩ ᱜᱤᱧ ᱪᱟᱞᱟᱜᱼᱟ᱾ ᱦᱮᱸ, ᱴᱚᱞᱟ ᱨᱮᱱ ᱵᱩᱰᱷᱤ ᱮᱨᱟ ᱠᱚᱢᱟ ᱡᱷᱚᱛᱚ ᱠᱚ ᱵᱟᱹᱜᱤ ᱪᱟᱵᱟ ᱟᱹᱫᱤᱧ ᱫᱚ᱾ ᱚᱠᱚᱭ ᱥᱟᱶ ᱫᱚᱧ ᱥᱮᱱᱚᱜᱼᱟ? ᱦᱟᱯᱮ ᱥᱮ ᱫᱟᱢᱯᱟ ᱧᱚᱜ ᱨᱮᱜᱮ, ᱚᱲᱟᱜ ᱨᱮᱜᱮ ᱛᱟᱦᱮᱸ ᱠᱟᱱᱟ, ᱦᱚᱦᱚᱭ ᱜᱤᱧ᱾ ᱮ ᱫᱟᱢᱯᱟ, ᱫᱟᱢᱯᱟ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱫᱮᱞᱟ ᱥᱮ ᱯᱩᱨ ᱠᱩᱴᱟᱹᱢ ᱦᱟᱺᱰᱤ ᱧᱩ ᱜᱚᱲᱚᱣᱟᱹᱧ ᱢᱮ᱾ ᱦᱤᱡᱩᱜ ᱢᱮ, ᱦᱤᱡᱩᱜ ᱢᱮ, ᱫᱮᱞᱟ ᱪᱮᱛᱟᱱ ᱴᱚᱞᱟ ᱯᱩᱨ ᱠᱩᱴᱟᱹᱢ ᱦᱟᱺᱰᱤ ᱧᱩ ᱞᱟᱝ ᱪᱟᱞᱟᱜᱼᱟ᱾ ᱮᱱᱟ ᱴᱟᱹᱴᱤ ᱠᱚᱢᱟᱭ ᱥᱤᱧ ᱟᱠᱟᱫ ᱫᱚ᱾ ᱮ ᱟᱯᱮ ᱪᱟᱞᱟᱜ ᱠᱟᱱ ᱜᱮ᱾ ᱭᱟ ᱴᱨᱚᱡ, ᱭᱟ ᱫᱮᱞᱟ ᱧᱩᱛᱩ ᱛᱚᱞᱟᱝ᱾ ᱭᱟ ᱫᱮᱞᱟ ᱵᱟᱝ ᱧᱩᱛᱩ ᱠᱚ ᱟᱸᱫᱷᱟ ᱫᱚᱞᱟᱝ ᱦᱤᱡᱩᱜᱼᱟ᱾ ᱭᱟ ᱱᱚᱜᱼᱚᱭ ᱪᱟᱞᱟᱜ ᱠᱟᱱ ᱴᱟᱹᱴᱤ ᱫᱚᱨᱤᱧ ᱥᱮᱴᱮᱨᱚᱜ ᱠᱟᱱ ᱜᱮᱭᱟ᱾ ᱦᱮᱸ ᱪᱟᱢᱯᱤ᱾ ᱟᱯᱮ, ᱟᱯᱮ, ᱟᱯᱮ ᱥᱮᱴᱮᱨ ᱦᱚᱪᱚᱣᱟᱹᱧ ᱢᱮ ᱤᱧ ᱫᱚ᱾ ᱭᱟ, ᱱᱤᱛ ᱮᱱᱟ ᱭᱟ, ᱡᱷᱤᱡ ᱠᱟᱱᱟ ᱭᱟ᱾ ᱛᱤᱱᱟᱹᱜ ᱠᱚᱥᱴᱚ ᱛᱮ ᱡᱷᱤᱡ ᱮᱱᱟ ᱭᱟ᱾ ᱭᱟ, ᱪᱚᱞᱚ᱾ ᱪᱚᱞᱚ ᱞᱮ᱾ ᱦᱳᱭ, ᱪᱚᱞᱚ ᱞᱮ᱾ ᱪᱚᱞᱚ᱾ ᱥᱮᱫᱟᱭ ᱜᱮᱞᱚ, ᱱᱮᱛᱟᱨᱟ ᱢᱚᱱᱚ ᱡᱤᱵᱚᱱ ᱢᱟᱥᱮ ᱠᱷᱟᱹᱞᱤ ᱠᱷᱟᱹᱞᱤ᱾ ᱱᱮᱛᱟᱨᱟ ᱢᱚᱱᱚ ᱡᱤᱵᱚᱱ ᱢᱟᱥᱮ ᱠᱷᱟᱹᱞᱤ ᱠᱷᱟᱹᱞᱤ᱾ ᱫᱮᱞᱟ, ᱦᱚᱞᱟ ᱫᱚ ᱢᱚᱱᱚ ᱵᱟᱹᱦᱩ ᱫᱚ ᱵᱟᱢ ᱧᱮᱞ ᱞᱮᱫᱮᱭᱟ? ᱜᱷᱟᱨᱟᱱᱟ ᱨᱮᱱ ᱫᱚ ᱚᱠᱟ ᱦᱟᱴ ᱪᱟᱹᱲᱤ ᱱᱚᱣᱟ ᱪᱟᱹᱲᱤ ᱜᱚᱴᱟᱭ ᱫᱟᱬᱟᱱ ᱠᱟᱱᱟ, ᱜᱚᱴᱟᱭ ᱡᱟᱯᱟᱜ ᱟᱹᱪᱩᱨᱚᱜ ᱠᱟᱱᱟ᱾ ᱦᱳᱭ, ᱧᱮᱞ ᱫᱚ ᱧᱮᱞ ᱞᱮᱫᱮ ᱜᱮᱭᱟ᱾ ᱟᱫᱚ? ᱦᱟᱹᱱᱤᱭᱟᱜ ᱯᱟᱱ, ᱱᱟᱹᱭᱟᱜ ᱯᱟᱱ, ᱦᱟᱹᱱᱤ ᱠᱚᱲᱟ ᱥᱟᱶ, ᱱᱟᱹᱭ ᱠᱚᱲᱟ ᱥᱟᱶ ᱨᱚᱯᱚᱲ ᱵᱟᱲᱟᱜ ᱠᱟᱱᱟ᱾ ᱟᱸᱡᱚᱢ ᱫᱚᱧ ᱟᱸᱡᱚᱢ ᱞᱮᱫᱮᱭᱟ᱾ ᱟᱸᱡᱚᱢ ᱫᱚᱧ ᱟᱸᱡᱚᱢ ᱞᱮᱫᱮ ᱜᱮᱭᱟ᱾ ᱩᱱᱤ ᱫᱚ ᱡᱟᱶᱟᱭ ᱩᱪᱟᱹᱲᱚᱜ ᱠᱟᱱᱟ᱾ ᱧᱮᱞ ᱟᱠᱟᱫᱮᱭᱟ᱾ ᱥᱟᱹᱨᱤ ᱥᱮ? ᱦᱳᱭ᱾ ᱱᱚᱛᱮ ᱨᱮᱜᱮ ᱞᱟᱝ ᱫᱩᱲᱩᱵᱟ᱾ ᱦᱳᱭ, ᱡᱚᱛᱚ ᱯᱟᱲ ᱱᱚᱛᱮ ᱨᱮᱜᱮ ᱞᱟᱝ ᱫᱩᱲᱩᱵᱟ᱾ ᱦᱳᱭ ᱱᱟ, ᱵᱟᱲᱟᱭ ᱜᱮᱭᱟᱞᱮ, ᱧᱮᱞ ᱟᱠᱟᱫᱮ ᱜᱮᱭᱟᱞᱮ᱾ ᱦᱳᱭ, ᱩᱱᱤ ᱫᱚ ᱡᱟᱶᱟᱭ ᱩᱪᱟᱹᱲᱚᱜ ᱠᱟᱱᱟ᱾ ᱯᱟᱪᱮᱫ ᱮ ᱡᱟᱶᱟᱭ ᱩᱪᱟᱹᱲᱚᱜ ᱠᱟᱱ ᱜᱮᱭᱟ᱾ ᱟᱨ ᱦᱟᱹᱱᱤ ᱱᱩᱭᱟᱜ ᱯᱟᱱ ᱠᱚ ᱡᱚᱢᱮᱫ ᱫᱚ᱾ ᱟᱫᱚ ᱩᱱᱤ ᱫᱚ ᱦᱳᱭ᱾ ᱡᱟᱶᱟᱭ ᱫᱚ ᱡᱟᱶᱟᱭ ᱩᱪᱟᱹᱲᱚᱜ ᱠᱟᱱᱟ᱾ ᱢᱟ ᱫᱟᱢᱯᱟ, ᱟᱢ ᱫᱚ ᱱᱚᱰᱮ ᱦᱟᱹᱲᱩ ᱛᱚᱜᱚᱡ ᱡᱚᱝ ᱢᱮ, ᱟᱨ ᱤᱧ ᱫᱚ ᱚᱲᱟᱜ ᱤᱧ ᱩᱴᱷᱟᱹᱣ ᱮᱱᱟ᱾ ᱮ, ᱦᱟᱯᱮ, ᱦᱟᱯᱮ, ᱦᱟᱯᱮ᱾ ᱭᱟ, ᱟᱞᱚᱢ ᱪᱟᱞᱟᱜᱼᱟ ᱭᱟ, ᱦᱟᱯᱮ ᱨᱩᱣᱟᱹᱲ ᱢᱮ, ᱨᱩᱣᱟᱹᱲ ᱞᱮᱱ ᱢᱮᱥᱮ᱾ ᱦᱮᱥ, ᱪᱟᱞᱟᱣ ᱮᱱᱟ ᱜᱮ ᱟᱫᱚ ᱫᱟᱢᱯᱤ ᱢᱟ᱾ ᱦᱮᱥ, ᱥᱟᱲᱮ ᱪᱟᱞᱟᱣ ᱦᱚᱪᱚᱱᱟ᱾ ᱤᱧ ᱫᱚ ᱱᱚᱰᱮ ᱧᱩᱣᱟᱱ ᱜᱮ ᱵᱮᱥ ᱞᱮ ᱠᱮᱴᱮᱡ ᱟᱜᱟᱛ᱾